ᱡᱚᱦᱟᱨ ᱜᱮ ᱜᱟᱛᱮ ᱠᱚ, ᱱᱚᱣᱟ ᱠᱟᱹᱦᱱᱤᱢ ᱟᱸᱡᱚᱢ ᱞᱮᱠᱷᱟᱱ ᱡᱟᱦᱟᱸ ᱛᱤᱱᱟᱹᱜ ᱟᱱᱟᱴ ᱨᱮᱜᱮ ᱵᱟᱢ ᱛᱟᱦᱮᱱ, ᱟᱢ ᱴᱷᱤᱠ ᱟᱢ ᱞᱟᱹᱜᱤᱫ ᱰᱟᱦᱟᱨᱮᱢ ᱩᱰᱩᱠ ᱫᱟᱲᱮᱭᱟᱜᱼᱟ᱾ ᱟᱢ ᱡᱟᱦᱟᱸ ᱛᱤᱱᱟᱹᱜ ᱡᱷᱟᱢᱮᱞᱟ ᱨᱮᱜᱮ ᱵᱟᱝ, ᱡᱟᱦᱟᱸ ᱛᱤᱱᱟᱹᱜ ᱚᱥᱩᱵᱤᱫᱷᱟ ᱨᱮᱜᱮ ᱵᱟᱢ ᱛᱟᱦᱮᱱ, ᱟᱢ ᱴᱷᱤᱠ ᱟᱢ ᱞᱟᱹᱜᱤᱫ ᱰᱟᱦᱟᱨᱮᱢ ᱯᱟᱸᱡᱟ ᱩᱰᱩᱠ ᱫᱟᱲᱮᱭᱟᱜ ᱜᱮᱭᱟ᱾ ᱢᱤᱫᱴᱟᱝ ᱦᱚᱨᱤᱱ ᱫᱟᱜ ᱛᱮᱛᱟᱝ ᱛᱮ ᱦᱟᱱᱛᱮ ᱱᱟᱛᱮ ᱵᱤᱨ ᱨᱮᱭ ᱫᱟᱹᱲ ᱵᱟᱲᱟᱭᱮᱫ ᱛᱟᱦᱮᱸᱫ, ᱚᱠᱟ ᱨᱮᱦᱚᱸ ᱫᱟᱜ ᱜᱮ ᱵᱟᱭ ᱧᱟᱢᱮᱫ ᱛᱟᱦᱮᱸᱫ᱾ ᱟᱫᱚ ᱦᱟᱱᱛᱮ ᱱᱟᱛᱮ ᱫᱟᱹᱲ ᱵᱟᱲᱟ, ᱢᱮᱱᱠᱷᱟᱱ ᱚᱠᱟ ᱨᱮᱦᱚᱸ ᱫᱟᱜ ᱜᱮ ᱵᱟᱭ ᱧᱟᱢᱟ᱾ ᱟᱹᱰᱤ ᱡᱳᱨ ᱫᱟᱜ ᱛᱮᱛᱟᱝ ᱠᱟᱫᱮ ᱛᱟᱦᱮᱸᱫ᱾ ᱟᱫᱚ ᱵᱮᱥᱤ ᱥᱟᱺᱜᱤᱧ ᱵᱟᱭ ᱫᱟᱹᱲ ᱫᱟᱲᱮᱭᱟᱜ ᱛᱮ ᱢᱤᱫᱴᱮᱱ ᱫᱟᱨᱮ ᱩᱢᱩᱞ ᱨᱮ ᱚᱸᱰᱮ ᱵᱩᱨᱩᱢᱟᱭ᱾ ᱚᱸᱰᱮ ᱵᱩᱨᱩᱢ ᱠᱟᱛᱮ ᱟᱛᱮᱱᱟᱭ ᱪᱮ ᱟᱡ ᱥᱩᱨ ᱨᱮ ᱚᱠᱟ ᱥᱮᱫ ᱨᱮ ᱫᱟᱜ ᱞᱤᱸᱜᱤᱱ ᱞᱮᱠᱟ ᱥᱟᱰᱮ ᱠᱟᱱᱟ᱾ ᱟᱫᱚ ᱚᱱᱟ ᱥᱟᱰᱮ ᱟᱸᱡᱚᱢ ᱠᱮᱫ ᱠᱷᱟᱱᱮ ᱞᱚᱜᱚᱱ ᱫᱟᱹᱲ ᱵᱮᱨᱮᱫ ᱠᱟᱛᱮᱫ, ᱞᱚᱜᱚᱱ ᱫᱟᱹᱲ ᱵᱮᱨᱮᱫ ᱟᱭ ᱟᱨ ᱡᱟᱦᱟᱸ ᱥᱮᱫ ᱫᱟᱜ ᱥᱟᱰᱮ ᱠᱟᱱ ᱛᱟᱦᱮᱸᱫ ᱚᱱᱛᱮ ᱪᱟᱞᱟᱣ ᱮᱱᱟ᱾ ᱚᱱᱛᱮ ᱪᱟᱞᱟᱣ ᱠᱟᱛᱮᱫ ᱧᱮᱞᱟᱭ ᱥᱟᱹᱨᱤᱜᱮ ᱢᱟᱨᱟᱝ ᱜᱟᱰᱟ ᱞᱤᱸᱜᱤᱜ ᱠᱟᱱᱟ, ᱟᱹᱰᱤ ᱪᱮᱦᱨᱟ ᱫᱟᱜ ᱢᱮᱱᱟᱜᱼᱟ᱾ ᱟᱫᱚ ᱚᱱᱟ ᱧᱮᱞ ᱠᱟᱛᱮᱫ ᱦᱚᱨᱤᱱ ᱟᱹᱰᱤ ᱡᱳᱨᱮ ᱨᱟᱹᱥᱠᱟᱹᱜᱼᱟ᱾ ᱟᱫᱚ ᱡᱚᱠᱷᱚᱱ ᱫᱟᱜ ᱧᱩᱭ ᱟᱬᱜᱚᱱ ᱞᱟᱹᱜᱤᱫ ᱩᱱ ᱟᱭᱟᱜ ᱡᱚᱡᱚᱢ ᱥᱮᱫ ᱮ ᱧᱮᱞᱟ ᱡᱮ ᱢᱤᱫᱴᱮᱱ ᱦᱚᱲ ᱟᱜᱼᱥᱟᱨ ᱤᱯᱤᱞ ᱠᱟᱛᱮᱫ ᱟᱡ ᱥᱮᱫ ᱛᱤᱸᱜᱩ ᱟᱠᱟᱱᱟᱭ᱾ ᱩᱱᱜᱮ ᱟᱨᱚ ᱞᱮᱸᱜᱟ ᱥᱮᱫ ᱮ ᱧᱮᱞᱟ, ᱞᱮᱸᱜᱟ ᱥᱮᱫ ᱮ ᱠᱚᱭᱚᱜᱟ, ᱢᱤᱫᱴᱮᱱ ᱥᱩᱨ ᱨᱮ ᱢᱤᱫᱴᱮᱱ ᱡᱷᱩᱲ ᱨᱮ ᱛᱟᱹᱨᱩᱵ ᱮ ᱩᱠᱩ ᱟᱠᱟᱱᱟ᱾ ᱟᱨ ᱥᱟᱢᱟᱝ ᱨᱮᱫᱚ ᱫᱟᱜ ᱢᱮᱱᱟᱜᱼᱟ᱾ ᱛᱟᱭᱚᱢ ᱥᱮᱫ ᱮ ᱧᱮᱞᱟ ᱡᱮ ᱥᱩᱨ ᱨᱮ ᱥᱮᱸᱜᱮᱞ ᱡᱩᱞ ᱠᱟᱱᱟ ᱟᱨ ᱚᱱᱟ ᱟᱡ ᱵᱟᱹᱭ ᱵᱟᱹᱭ ᱛᱮ ᱟᱡ ᱥᱮᱫ ᱜᱮ ᱚᱸᱰᱮ ᱡᱩᱸᱰᱤ ᱦᱤᱡᱩᱜ ᱠᱟᱱᱟ᱾ ᱟᱫᱚ ᱦᱚᱨᱤᱱᱟᱜ ᱫᱟᱜ ᱛᱮᱛᱟᱝ ᱫᱚ ᱚᱱᱟ ᱠᱚ ᱧᱮᱞᱛᱮ ᱪᱟᱵᱟ ᱩᱛᱟᱹᱨᱮᱱ ᱛᱟᱭᱟ᱾ ᱡᱟᱦᱟᱸ ᱥᱮᱫ ᱮ ᱠᱚᱭᱚᱜᱟ ᱚᱱᱛᱮ ᱜᱮ ᱧᱮᱞᱟ ᱡᱮ ᱟᱡ ᱥᱮᱱ ᱡᱷᱟᱢᱮᱞᱟ ᱥᱮᱴᱮᱨ ᱟᱠᱟᱱᱟ᱾ ᱡᱟᱦᱟᱸ ᱥᱮᱫ ᱮ ᱠᱚᱭᱚᱜᱟ ᱚᱱᱛᱮ ᱜᱮ ᱟᱡ ᱜᱚᱴᱟ ᱥᱮᱫ ᱠᱷᱚᱱᱮ ᱮᱥᱮᱫ ᱟᱠᱟᱱ ᱛᱟᱦᱮᱸᱫ᱾ ᱟᱭᱟᱜ ᱡᱚᱡᱚᱢ ᱥᱮᱫ ᱮ ᱧᱮᱞᱮᱭᱟ, ᱚᱱᱛᱮ ᱫᱚ ᱦᱚᱲ ᱟᱜᱼᱥᱟᱨ ᱤᱯᱤᱞ ᱠᱟᱛᱮ ᱢᱮᱱᱟᱭᱟ᱾ ᱞᱮᱸᱜᱟ ᱥᱮᱫ ᱮ ᱧᱮᱞᱮᱭᱟ, ᱚᱱᱛᱮ ᱫᱚ ᱛᱟᱹᱨᱩᱵ ᱮ ᱩᱠᱩ ᱟᱠᱟᱱᱟ ᱡᱷᱩᱲ ᱨᱮ᱾ ᱛᱟᱭᱚᱢ ᱥᱮᱫ ᱦᱚᱸᱭ ᱧᱮᱞᱟ, ᱚᱱᱛᱮ ᱧᱮᱞᱟ ᱡᱮ ᱥᱮᱸᱜᱮᱞ ᱫᱷᱚᱨᱟᱣ ᱟᱠᱟᱱᱟ ᱟᱹᱰᱤ ᱡᱳᱨ, ᱚᱱᱟ ᱵᱟᱹᱭ ᱵᱟᱹᱭ ᱛᱮ ᱟᱡ ᱥᱮᱫ ᱜᱮ ᱡᱩᱸᱰᱤ ᱦᱤᱡᱩᱜ ᱠᱟᱱᱟ᱾ ᱟᱨ ᱥᱟᱢᱟᱝ ᱨᱮᱫᱚ ᱫᱟᱜ ᱢᱮᱱᱟᱜᱼᱟ᱾ ᱟᱫᱚ ᱩᱱᱤ ᱩᱭᱦᱟᱹᱨᱟᱭ ᱡᱮ ᱜᱩᱡᱩᱜ ᱢᱟ ᱦᱩᱭᱩᱜ ᱜᱮ, ᱡᱟᱦᱟᱸ ᱛᱤᱥ ᱢᱤᱫ ᱫᱤᱱ ᱦᱤᱞᱳᱜ ᱫᱚᱧ ᱜᱩᱡᱩᱜ ᱦᱩᱭᱩᱜ ᱜᱮᱭᱟ᱾ ᱪᱮᱫᱟᱜ ᱵᱟᱝ ᱤᱧ ᱤᱧᱟᱹᱜ ᱠᱟᱹᱢᱤ ᱠᱟᱛᱮ ᱜᱤᱧ ᱜᱩᱡᱩᱜᱼᱟ? ᱤᱧ ᱡᱟᱦᱟᱸ ᱠᱟᱹᱢᱤᱧ ᱦᱮᱡ ᱠᱟᱱᱟ ᱚᱱᱟᱧ ᱠᱟᱹᱢᱤᱭᱟ᱾ ᱟᱡ ᱫᱟᱜ ᱧᱩᱭ ᱟᱬᱜᱚ ᱞᱮᱱᱟ, ᱫᱟᱜ ᱧᱩᱭ ᱫᱷᱩᱨᱟᱹᱜᱼᱟ᱾ ᱟᱫᱚ ᱠᱤᱪᱷᱩ ᱠᱷᱚᱱ ᱯᱚᱨᱮ ᱜᱮ ᱥᱮᱨᱢᱟ ᱨᱮ ᱨᱤᱢᱤᱞ ᱨᱟᱠᱟᱵᱼᱟ, ᱦᱮᱸᱫᱮ ᱨᱤᱢᱤᱞ ᱨᱟᱠᱟᱵᱼᱟ, ᱚᱱᱟ ᱫᱟᱜ ᱡᱚᱨᱚᱜᱼᱟ᱾ ᱟᱫᱚ ᱚᱱᱟ ᱫᱟᱜ ᱛᱮ ᱥᱮᱸᱜᱮᱞ ᱦᱚᱸ ᱤᱬᱤᱡᱚᱜᱼᱟ᱾ ᱩᱱᱤ ᱦᱚᱲ ᱦᱚᱸ ᱦᱚᱨᱤᱱ ᱵᱟᱝ ᱡᱚᱥ ᱠᱟᱛᱮ ᱦᱩᱞᱮ ᱡᱚᱥ ᱠᱮᱫᱮᱭᱟ, ᱛᱟᱹᱨᱩᱵ ᱮ ᱡᱚᱥ ᱠᱮᱫᱮᱭᱟ᱾ ᱛᱟᱹᱨᱩᱵ ᱮ ᱡᱚᱥ ᱠᱮᱫᱮ ᱠᱷᱟᱱ ᱩᱱᱤ ᱫᱚ ᱦᱚᱨᱤᱱ ᱵᱟᱝ ᱠᱚᱭᱚᱜ ᱠᱟᱛᱮ ᱟᱫᱚ ᱦᱚᱲ ᱥᱮᱫ ᱜᱮ ᱫᱟᱹᱲ ᱤᱫᱤ ᱠᱮᱜᱼᱟᱭ᱾ ᱡᱚᱠᱷᱚᱱ ᱚᱱᱟ ᱫᱚ ᱨᱟᱠᱟᱵ ᱦᱤᱡᱩᱜ ᱠᱟᱱᱟᱭ ᱦᱚᱨᱤᱱ, ᱟᱫᱚ ᱩᱱᱤ ᱧᱮᱞᱟᱭ ᱡᱮ ᱜᱚᱴᱟ ᱥᱮᱫ ᱨᱟᱥᱛᱟ ᱯᱷᱟᱸᱠᱟ ᱟᱠᱟᱱ ᱛᱟᱦᱮᱸᱫ᱾ ᱱᱚᱛᱮ ᱧᱮᱞᱟ ᱥᱮᱸᱜᱮᱞ ᱦᱚᱸ ᱤᱬᱤᱡ ᱠᱟᱱᱟ, ᱚᱱᱛᱮ ᱡᱚᱡᱚᱢ ᱥᱮᱫ ᱮ ᱠᱚᱭᱚᱜᱟ, ᱦᱚᱲ ᱦᱚᱸ ᱵᱟᱹᱱᱩᱭᱟ, ᱱᱚᱛᱮ ᱞᱮᱸᱜᱟ ᱥᱮᱫ ᱮ ᱠᱚᱭᱚᱜᱟ, ᱚᱱᱛᱮ ᱦᱚᱸ ᱧᱮᱞᱟᱭ ᱡᱮ ᱩᱱᱤ ᱠᱩᱞ ᱦᱚᱸ ᱫᱟᱹᱲ ᱠᱟᱜ ᱛᱟᱦᱮᱸᱫ᱾ ᱱᱚᱣᱟ ᱠᱟᱹᱦᱱᱤ ᱠᱷᱚᱱ ᱟᱵᱚ ᱱᱚᱣᱟ ᱵᱚᱱ ᱵᱟᱲᱟᱭ ᱫᱟᱲᱮᱭᱟᱜᱼᱟ ᱡᱮ ᱦᱚᱲᱟᱜ ᱡᱤᱭᱚᱱ ᱨᱮᱦᱚᱸ ᱡᱚᱠᱷᱚᱱ ᱥᱚᱢᱚᱥᱥᱟ ᱦᱤᱡᱩᱜᱼᱟ, ᱡᱚᱠᱷᱚᱱ ᱟᱱᱟᱴ ᱦᱤᱡᱩᱜᱼᱟ, ᱡᱚᱛᱚ ᱢᱤᱫ ᱥᱮᱫ ᱠᱷᱚᱱ ᱫᱚ ᱵᱟᱝ ᱦᱤᱡᱩᱜᱼᱟ, ᱜᱚᱴᱟ ᱥᱮᱫ ᱠᱷᱚᱱ ᱜᱮ ᱦᱤᱡᱩᱜᱼᱟ᱾ ᱚᱱᱟ ᱠᱚ ᱟᱱᱟᱴ ᱧᱮᱞ ᱠᱟᱛᱮ ᱟᱹᱰᱤ ᱦᱚᱲ ᱜᱮ ᱵᱟᱝ ᱠᱚ ᱴᱷᱤᱠ ᱫᱟᱲᱮᱭᱟᱜᱼᱟ ᱡᱮ ᱪᱮᱫ ᱪᱤᱠᱟᱹᱭ ᱦᱩᱭᱩᱜᱼᱟ ᱱᱚᱣᱟ ᱚᱠᱛᱚ᱾ ᱟᱢ ᱢᱤᱫ ᱜᱷᱟᱹᱲᱤᱡ ᱛᱷᱤᱨ ᱠᱟᱛᱮ ᱧᱮᱞ ᱢᱮ ᱡᱮ ᱱᱚᱣᱟ ᱥᱤᱪᱩᱭᱮᱥᱚᱱ ᱨᱮ ᱪᱤᱠᱟᱹᱛᱮ ᱵᱟᱨᱦᱮ ᱩᱰᱩᱠ ᱜᱟᱱᱚᱜᱼᱟ᱾ ᱩᱱᱤ ᱦᱚᱨᱤᱱ ᱴᱷᱮᱱ ᱦᱚᱸ ᱟᱹᱰᱤ ᱩᱛᱟᱹᱨ ᱚᱯᱥᱮᱱ ᱛᱟᱦᱮᱸ ᱠᱟᱱᱟ, ᱜᱟᱰᱟ ᱫᱟᱜ ᱨᱮ ᱫᱚᱱ ᱫᱟᱲᱮᱭᱟᱜ ᱠᱮᱭᱟᱭ, ᱵᱟᱝᱠᱷᱟᱱ ᱟᱨᱚ ᱮᱴᱟᱜ ᱥᱮᱫ ᱮ ᱫᱟᱹᱲ ᱫᱟᱲᱮᱭᱟᱜ ᱠᱮᱭᱟ᱾ ᱩᱱᱤ ᱦᱟᱱᱟ ᱱᱤᱭᱟᱹ ᱵᱟᱝ ᱠᱟᱹᱢᱤ ᱠᱟᱛᱮ ᱩᱱᱤ ᱟᱡ ᱡᱟᱦᱟᱸ ᱠᱟᱹᱢᱤ ᱦᱮᱡ ᱞᱮᱱᱟᱭ, ᱩᱱᱤ ᱫᱟᱜ ᱧᱩ ᱦᱮᱡ ᱞᱮᱱᱟᱭ, ᱫᱟᱜ ᱮ ᱧᱩ ᱟᱠᱟᱫ ᱛᱟᱦᱮᱸᱫ᱾ ᱚᱱᱠᱟᱜᱮ ᱟᱢᱟᱜ ᱡᱤᱭᱚᱱ ᱨᱮᱦᱚᱸ ᱟᱢᱟᱜ ᱡᱟᱦᱟᱸ ᱛᱤᱱᱟᱹᱜ ᱥᱚᱢᱚᱥᱥᱟ ᱢᱮᱱᱟᱜᱼᱟ, ᱟᱢ ᱦᱟᱱᱟ ᱱᱤᱭᱟᱹ ᱵᱟᱝ ᱧᱮᱞ ᱠᱟᱛᱮ ᱥᱤᱨᱯ ᱟᱢᱟᱜ ᱠᱟᱹᱢᱤ ᱪᱮᱛᱟᱱ ᱯᱷᱳᱠᱟᱥᱟᱜ ᱢᱮ᱾ ᱟᱢᱟᱜ ᱮᱢ ᱠᱟᱹᱢᱤ ᱤᱫᱤ ᱞᱮᱠᱷᱟᱱ ᱜᱮ ᱚᱱᱟ ᱠᱚ ᱡᱚᱛᱚ ᱢᱤᱫ ᱫᱤᱱ ᱢᱤᱫ ᱫᱷᱟᱨᱮᱜᱼᱟ᱾ ᱦᱚᱲ ᱦᱚᱸ ᱟᱠᱚᱣᱟᱜ ᱥᱟᱠᱥᱮᱥ ᱠᱷᱚᱱ ᱫᱚ ᱟᱹᱰᱤ ᱥᱟᱺᱜᱤᱧ ᱨᱮᱫᱚ ᱵᱟᱠᱚ ᱛᱟᱦᱮᱱᱟ, ᱢᱮᱱᱠᱷᱟᱱ ᱡᱚᱠᱷᱚᱱ ᱜᱮ ᱥᱟᱠᱥᱮᱥ ᱠᱚ ᱧᱟᱢ ᱞᱟᱹᱜᱤᱫ ᱩᱱ ᱠᱷᱟᱱ ᱜᱮ ᱟᱹᱰᱤ ᱩᱛᱟᱹᱨ ᱟᱠᱚ ᱴᱷᱮᱱ ᱟᱱᱟᱴ ᱠᱚ ᱧᱟᱢᱟ᱾ ᱚᱲᱟᱜ ᱨᱮᱱᱟᱜ ᱟᱱᱟᱴ, ᱴᱟᱠᱟ ᱯᱚᱭᱥᱟ ᱨᱮᱱᱟᱜ ᱟᱱᱟᱴ, ᱟᱹᱰᱤ ᱠᱤᱪᱷᱩ ᱟᱠᱚᱣᱟᱜ ᱥᱚᱢᱚᱥᱥᱟ ᱧᱮᱞᱚᱜᱼᱟ, ᱡᱟᱦᱟᱸ ᱫᱚ ᱚᱱᱟ ᱫᱚ ᱵᱟᱠᱚ ᱳᱵᱷᱟᱨᱠᱟᱢ ᱫᱟᱲᱮᱭᱟᱜᱼᱟ᱾ ᱡᱟᱦᱟᱸ ᱛᱤᱱᱟᱹᱜ ᱥᱚᱢᱚᱥᱥᱟ ᱥᱮᱴᱮᱨᱚᱜ ᱨᱮᱦᱚᱸ ᱟᱢ ᱱᱚᱣᱟ ᱢᱚᱱᱮ ᱠᱟᱜ ᱢᱮ ᱡᱮ ᱪᱟᱸᱫᱳ ᱵᱚᱸᱜᱟ ᱢᱤᱫᱴᱟᱝ ᱟᱢ ᱢᱤᱫᱴᱟᱝ ᱟᱢ ᱞᱟᱹᱜᱤᱫ ᱰᱟᱦᱟᱨ ᱫᱚᱭ ᱫᱚᱦᱚ ᱠᱟᱜ ᱜᱮᱭᱟ᱾ ᱚᱱᱟ ᱟᱢ ᱯᱟᱸᱡᱟ ᱩᱰᱩᱠ ᱢᱮ ᱡᱮ ᱚᱠᱟᱴᱟᱜ ᱰᱟᱦᱟᱨᱮᱢ ᱥᱟᱵ ᱞᱮᱠᱷᱟᱱ ᱟᱢ ᱴᱷᱤᱠᱮᱢ ᱯᱟᱸᱡᱟ ᱩᱰᱩᱠᱚᱜᱼᱟ᱾